ᱦᱳᱭ, ᱥᱟᱱᱟᱢ ᱠᱚ ᱡᱚᱦᱟᱨ᱾ ᱦᱚᱸ ᱯᱮ ᱧᱮᱞ ᱫᱟᱲᱮᱭᱟᱜ ᱠᱟᱱ, ᱱᱚᱰᱮ ᱞᱮ ᱠᱟᱹᱢᱤᱭᱮᱫᱟ᱾ ᱛᱚ, ᱱᱚᱣᱟ ᱨᱮᱫᱚ ᱢᱚᱥᱞᱟ ᱰᱟᱞᱟᱣ ᱱᱟᱦᱟᱜ ᱱᱤᱭᱟᱹ ᱨᱮᱫᱚ᱾ ᱟᱨ ᱚᱠᱟ ᱯᱮ ᱧᱮᱞ ᱫᱟᱲᱮᱭᱟᱜ ᱠᱟᱱ, ᱱᱤᱛᱚᱜ ᱯᱩᱨᱟᱹ ᱱᱚᱝᱠᱟᱛᱮ ᱫᱚ ᱯᱩᱨᱟᱹ ᱱᱚᱰᱮ ᱟᱹᱰᱤ ᱢᱚᱡᱽ ᱠᱟᱹᱢᱤ ᱦᱩᱭᱩᱜ ᱠᱟᱱᱟ, ᱟᱹᱰᱤ ᱦᱟᱨᱰ ᱠᱟᱹᱢᱤ ᱫᱚ ᱵᱟᱹᱱᱩᱜ ᱠᱟᱫᱟ᱾ ᱚᱸᱰᱮ ᱢᱚᱥᱞᱟ ᱵᱮᱱᱟᱣ ᱮᱫᱟ ᱱᱚᱰᱮ᱾ ᱛᱚ, ᱚᱱᱠᱟ ᱛᱮᱞᱮ ᱵᱮᱱᱟᱣ ᱠᱮᱫᱟ᱾ ᱚᱸᱰᱮ ᱫᱚ ᱦᱟᱸᱜ ᱥᱮᱨ ᱞᱮ ᱵᱷᱚᱨᱟᱣ ᱠᱮᱫᱟ᱾ ᱱᱚᱰᱮ ᱫᱚ ᱢᱤᱫᱴᱮᱡ ᱯᱚᱞ ᱠᱷᱩᱱᱴᱤ ᱞᱮ ᱵᱮᱱᱟᱣᱟ ᱱᱚᱣᱟ ᱨᱮ᱾ ᱟᱨ ᱯᱚᱞ ᱠᱷᱩᱱᱴᱤ ᱵᱮᱱᱟᱣ ᱠᱟᱛᱮ ᱱᱚᱣᱟ ᱫᱚ ᱠᱮᱴᱮᱡᱚᱜᱼᱟ ᱟᱨ ᱞᱮ ᱵᱟᱣᱩᱱᱰᱟᱨᱤ ᱟᱲᱮ ᱟᱲᱮ ᱛᱮᱞᱮ ᱞᱟᱜᱟᱣᱟ᱾ ᱛᱚ, ᱰᱷᱟᱹᱞᱟᱹᱭ ᱚᱱᱮ ᱛᱮ ᱢᱮᱥᱟᱞ ᱠᱟᱫᱟᱞᱮ ᱱᱟᱦᱟᱜ ᱱᱤᱛᱚᱜ ᱫᱚ, ᱱᱤᱛ ᱦᱟᱹᱵᱤᱡ ᱛᱮ᱾ ᱛᱚ, ᱱᱚᱝᱠᱟᱛᱮ ᱴᱩᱠᱨᱤ ᱠᱚ, ᱱᱚᱝᱠᱟᱛᱮ ᱜᱟᱹᱰᱤ ᱠᱚ ᱢᱮᱱᱟᱜ ᱛᱟᱞᱮᱭᱟ᱾ ᱱᱚᱝᱠᱟᱛᱮ ᱚᱸᱰᱮ ᱫᱚ ᱜᱩᱨᱤᱡ ᱠᱟᱱᱟ, ᱚᱸᱰᱮ ᱠᱚ ᱫᱚᱦᱚ ᱠᱟᱫᱟ᱾ ᱚᱸᱰᱮ ᱫᱚ ᱜᱩᱨᱤᱡ ᱠᱟᱱᱟ ᱚᱱᱠᱟᱛᱮ᱾ ᱚᱱᱟ ᱜᱩᱨᱤᱡ ᱨᱮᱫᱚ ᱵᱟᱢ ᱵᱚᱞᱚ ᱫᱟᱲᱮᱭᱟᱜᱼᱟ, ᱟᱹᱰᱤ ᱞᱚᱞᱚ ᱜᱮᱭᱟ᱾ ᱱᱤᱭᱟᱹ ᱠᱚᱨᱮ ᱢᱤᱠᱥ ᱴᱷᱤᱠ ᱮᱱᱟ᱾ ᱚᱸᱰᱮ ᱫᱚ ᱫᱟᱜ ᱠᱟᱱᱟ, ᱱᱤᱭᱟᱹ ᱫᱚ ᱰᱟᱵᱟ ᱠᱚ ᱢᱮᱱᱟᱜ ᱠᱟᱫᱟ᱾ ᱛᱚ ᱫᱮᱞᱟ ᱵᱚᱱ ᱟᱨᱦᱚᱸ ᱵᱚᱱ ᱧᱮᱞᱟ ᱞᱟᱦᱟ ᱥᱮᱫ᱾ ᱛᱚ ᱚᱸᱰᱮ ᱫᱚ ᱱᱤᱭᱟᱹ ᱫᱚ ᱪᱩᱲᱤ ᱞᱮ ᱵᱮᱱᱟᱣ ᱮᱫᱟ ᱥᱟᱹᱨᱤᱭᱟ ᱨᱮᱱᱟᱜ, ᱚᱱᱟ ᱯᱟᱛᱞᱟ ᱜᱮᱭᱟ᱾ ᱱᱚᱜᱼᱚᱭ ᱞᱮ ᱵᱮᱱᱟᱣ ᱠᱟᱫᱟ, ᱱᱚᱜᱼᱚᱭ ᱚᱱᱠᱟ ᱞᱮ ᱵᱮᱱᱟᱣ ᱠᱟᱫᱟ᱾ ᱛᱚ ᱚᱱᱟ ᱨᱮᱱᱟᱜ ᱫᱚ ᱚᱱᱠᱟ ᱞᱮ ᱵᱮᱱᱟᱣ ᱠᱟᱫᱟ᱾ ᱛᱚ ᱱᱚᱜᱼᱚᱭ ᱵᱚᱱ ᱧᱮᱞ ᱫᱟᱲᱮᱭᱟᱜ ᱠᱟᱱ, ᱚᱱᱟ ᱛᱮᱞᱮ ᱤᱱᱟᱹ ᱠᱚᱞᱮ ᱤᱭᱟᱹ ᱠᱟᱫᱟ, ᱚᱱᱟ ᱛᱮᱞᱮ ᱜᱮᱫ ᱠᱮᱫᱟ ᱜᱨᱟᱭᱮᱱᱰᱟᱨ ᱛᱮ᱾ ᱛᱚ ᱫᱮᱞᱟ ᱵᱚᱱ ᱧᱮᱞᱟ᱾ ᱚᱱᱛᱮ ᱫᱚ ᱨᱩᱢ ᱨᱮ ᱢᱮᱱᱟᱧ ᱠᱟᱫᱮᱭᱟ, ᱚᱱᱠᱟᱛᱮ ᱯᱩᱨᱟᱹ ᱦᱟᱭᱯᱷᱟᱭ ᱨᱩᱢ᱾ ᱛᱚ ᱚᱱᱠᱟᱛᱮ ᱯᱩᱨᱟᱹᱢ ᱧᱮᱞᱟ, ᱯᱩᱨᱟᱹ ᱦᱟᱭᱯᱷᱟᱭ ᱜᱮᱭᱟ ᱨᱩᱢ ᱱᱤᱭᱟᱹ ᱠᱚᱨᱮ᱾ ᱱᱤᱭᱟᱹ ᱫᱚ ᱵᱮᱱᱟᱣ ᱠᱟᱫᱟᱞᱮ᱾ ᱛᱚ ᱟᱹᱰᱤ ᱦᱟᱭᱯᱷᱟᱭ ᱜᱮ ᱱᱤᱭᱟᱹ ᱠᱚᱨᱮ ᱨᱩᱢ ᱦᱚᱸ ᱟᱹᱰᱤ ᱢᱚᱡᱽ ᱵᱤᱱᱫᱟᱥ ᱧᱮᱞᱚᱜ ᱠᱟᱱᱟ ᱱᱤᱛ ᱦᱟᱹᱵᱤᱡ ᱛᱮ᱾ ᱟᱨ ᱪᱮᱫ ᱞᱮᱠᱟ ᱢᱮᱱᱟᱜ ᱯᱮᱭᱟ? ᱛᱚ ᱚᱠᱟ ᱞᱮᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱫᱚ ᱜᱟᱹᱞᱤ ᱠᱟᱱᱟ᱾ ᱱᱚᱝᱠᱟ ᱫᱚ ᱞᱟᱹᱴᱩ ᱞᱟᱹᱴᱩ ᱵᱤᱞᱰᱤᱝ ᱢᱮᱱᱟᱜ ᱠᱟᱫᱟ᱾ ᱱᱚᱣᱟ ᱫᱚ ᱠᱮᱨᱟᱞ ᱨᱮᱱᱟᱜ ᱠᱟᱱᱟ, ᱱᱚᱣᱟ ᱫᱚ ᱟᱹᱰᱤ ᱢᱚᱡᱽ ᱵᱤᱞᱰᱤᱝ᱾ ᱦᱚᱸ, ᱤᱭᱟᱹ ᱨᱮᱜᱮᱧ ᱠᱟᱹᱢᱤᱭᱮᱫᱟ, ᱠᱟᱹᱢᱤ ᱦᱚᱸ ᱟᱹᱰᱤ ᱵᱤᱱᱫᱟᱥ ᱵᱩᱡᱷᱟᱹᱜ ᱠᱟᱱᱟ᱾ ᱚᱱᱠᱟᱛᱮ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱵᱳᱨᱰᱤᱝ ᱠᱟᱫᱟ ᱠᱚ᱾ ᱛᱚ ᱚᱱᱠᱟᱛᱮ ᱟᱹᱰᱤ ᱵᱤᱱᱫᱟᱥ ᱧᱮᱞᱚᱜ ᱠᱟᱱᱟ᱾ ᱛᱚ ᱚᱠᱟ ᱞᱮᱠᱟᱛᱮ ᱚᱸᱰᱮᱧ ᱪᱟᱞᱟᱜ ᱠᱟᱱᱟ ᱦᱟᱸᱜ, ᱪᱟᱞᱟᱜ ᱚᱸᱰᱮ ᱣᱟᱭᱯᱷᱟᱭ ᱮᱥᱤ ᱨᱩᱢ ᱠᱟᱱᱟ ᱱᱚᱸᱰᱮ ᱫᱚ᱾ ᱮᱥᱤ ᱠᱚᱵᱤᱱ ᱧᱮᱞ ᱠᱮᱫᱟ ᱪᱮᱛᱟᱱ ᱨᱮ, ᱞᱟᱛᱟᱨ ᱦᱚᱸ ᱴᱟᱭᱤᱞ ᱠᱚ ᱞᱟᱜᱟᱣ ᱠᱟᱫᱟ ᱱᱚᱝᱠᱟᱛᱮ᱾ ᱛᱚ ᱟᱹᱰᱤ ᱢᱚᱡᱽ ᱧᱮᱞᱚᱜ ᱠᱟᱱᱟ, ᱟᱹᱰᱤ ᱱᱟᱯᱟᱭ, ᱟᱹᱰᱤ ᱥᱩᱱᱫᱚᱨ, ᱟᱹᱰᱤ ᱵᱮᱥᱴ᱾ ᱛᱚ ᱫᱮᱞᱟ ᱟᱨᱦᱚᱸ ᱵᱚᱱ ᱧᱮᱞᱟ, ᱟᱨᱦᱚᱸ ᱱᱤᱛᱚᱜ ᱫᱚ ᱞᱟᱦᱟ ᱥᱮᱫ ᱵᱚᱱ ᱧᱮᱞᱟ᱾ ᱱᱤᱛᱚᱜ ᱫᱚ ᱚᱱᱠᱟᱛᱮ ᱚᱲᱟᱜ ᱢᱮᱱᱟᱜᱼᱟ, ᱯᱩᱨᱟᱹ ᱢᱚᱡᱽ ᱧᱮᱞᱚᱜ ᱠᱟᱱᱟ ᱱᱚᱝᱠᱟᱛᱮ᱾ ᱚᱸᱰᱮ ᱫᱚ ᱢᱚᱱᱫᱤᱨ ᱠᱟᱱᱟ, ᱚᱸᱰᱮ ᱫᱚ ᱪᱤᱞᱤ ᱵᱷᱟᱜᱽᱣᱟᱱ ᱪᱚᱠᱚ ᱯᱩᱡᱟᱹᱭ ᱠᱟᱱᱟ, ᱟᱫᱚ ᱚᱸᱰᱮ ᱵᱟᱹᱧ ᱵᱟᱲᱟᱭᱟ, ᱵᱟᱹᱧ ᱪᱟᱞᱟᱣ ᱠᱟᱱᱟ᱾ ᱚᱱᱠᱟᱛᱮ ᱵᱟᱹᱧ ᱧᱮᱞᱮᱫ ᱠᱟᱱ ᱚᱱᱠᱟᱛᱮ ᱯᱩᱨᱟᱹ ᱢᱚᱡᱽ ᱚᱱᱠᱟ ᱛᱮᱠᱚ ᱵᱮᱱᱟᱣ ᱠᱟᱫᱟ, ᱯᱩᱨᱟᱹ ᱵᱤᱱᱫᱟᱥ ᱚᱱᱠᱟᱛᱮ ᱮᱥᱤ ᱨᱩᱢ ᱠᱟᱱᱟ᱾ ᱯᱩᱨᱟᱹ ᱢᱚᱡᱽ ᱠᱚ ᱵᱮᱱᱟᱣ ᱠᱟᱫᱟ ᱱᱟᱦᱟᱜ ᱱᱤᱛᱚᱜ ᱫᱚ᱾ ᱛᱚ ᱚᱱᱠᱟ ᱞᱮᱠᱟᱛᱮ ᱱᱤᱛᱚᱜ ᱵᱮᱱᱟᱣ ᱠᱟᱱᱟ ᱱᱟᱦᱟᱜ᱾ ᱱᱤᱛᱚᱜ ᱫᱚ ᱞᱟᱦᱟ ᱥᱮᱫ ᱵᱚᱱ ᱪᱟᱞᱟᱜᱼᱟ, ᱟᱨᱦᱚᱸ ᱵᱚᱱ ᱧᱮᱞᱟ᱾ ᱱᱤᱛᱚᱜ ᱫᱚ ᱵᱟᱵᱚᱱ ᱧᱮᱞ ᱫᱟᱲᱮᱭᱟᱜ ᱠᱟᱱᱟ, ᱞᱟᱦᱟ ᱥᱮᱫ ᱵᱟᱦᱨᱮᱧ ᱩᱰᱩᱠᱚᱜ ᱠᱟᱱᱟ ᱱᱟᱦᱟᱜ᱾ ᱱᱤᱛᱚᱜ ᱫᱚ ᱵᱟᱹᱧ ᱪᱟᱞᱟᱜ ᱠᱟᱱᱟ ᱱᱤᱛᱚᱜ ᱫᱚ᱾ ᱟᱨᱦᱚᱸ ᱵᱚᱱ ᱧᱮᱞᱟ᱾ ᱛᱚ ᱵᱟᱦᱨᱮ ᱩᱰᱩᱠ ᱮᱱᱟ ᱱᱚᱜᱼᱚᱭ᱾ ᱵᱟᱦᱨᱮ ᱩᱰᱩᱠ ᱠᱟᱛᱮ ᱱᱚᱝᱠᱟᱛᱮ ᱱᱚᱣᱟ ᱫᱚ ᱵᱟᱥ ᱥᱴᱮᱱᱰ ᱠᱟᱱᱟ, ᱠᱩᱢᱞᱤ ᱠᱮᱨᱟᱞ ᱨᱮᱱᱟᱜ ᱠᱩᱢᱞᱤ ᱵᱟᱥ ᱥᱴᱮᱱᱰ᱾ ᱵᱟᱯᱮ ᱧᱮᱞ ᱫᱟᱲᱮᱭᱟᱜ ᱠᱟᱱ᱾ ᱛᱚ ᱨᱩᱢ ᱨᱮᱜᱮ ᱢᱮᱱᱟᱭᱟ ᱱᱤᱛᱚᱜ ᱫᱚ ᱱᱟᱦᱟᱜ, ᱱᱚᱝᱠᱟᱛᱮ ᱢᱮᱱᱟᱜ ᱠᱟᱫᱟ, ᱟᱹᱰᱤ ᱦᱟᱭᱯᱷᱟᱭ ᱨᱩᱢ ᱫᱚ ᱧᱮᱞᱚᱜ ᱠᱟᱱᱟ᱾ ᱛᱚ ᱟᱲᱮ ᱟᱲᱮ ᱛᱮᱧ ᱫᱟᱬᱟ ᱵᱟᱲᱟᱭ ᱠᱟᱱᱟ, ᱚᱱᱠᱟ ᱯᱮ ᱧᱮᱞ ᱫᱟᱲᱮᱭᱟᱜ ᱠᱟᱱᱟ ᱵᱟᱡᱟᱨ, ᱞᱟᱹᱴᱩ ᱞᱟᱹᱴᱩ ᱵᱤᱞᱰᱤᱝ, ᱟᱹᱰᱤ ᱢᱚᱡᱽ᱾ ᱟᱨ ᱚᱱᱠᱟᱛᱮ ᱱᱚᱰᱮ ᱫᱚ ᱯᱟᱭᱤᱯ ᱠᱚ ᱞᱟᱜᱟᱣ ᱠᱟᱫᱟ, ᱚᱱᱠᱟᱛᱮ ᱚᱱᱟ ᱯᱮ ᱧᱮᱞ ᱫᱟᱲᱮᱭᱟᱜ ᱠᱟᱱ᱾ ᱛᱚ ᱫᱮᱞᱟ ᱟᱨᱦᱚᱸ ᱵᱚᱱ ᱧᱮᱞᱟ ᱚᱱᱛᱮ, ᱚᱱᱠᱟᱛᱮ ᱵᱟᱥ ᱥᱴᱮᱱᱰ ᱚᱱᱠᱟᱛᱮ ᱯᱩᱨᱟᱹ ᱢᱚᱡᱽ ᱧᱮᱞᱚᱜ ᱠᱟᱱᱟ, ᱟᱹᱰᱤ ᱱᱟᱯᱟᱭ ᱜᱮ᱾ ᱛᱚ ᱫᱮᱞᱟ ᱵᱚᱱ ᱟᱨᱦᱚᱸ ᱞᱟᱦᱟ ᱥᱮᱫ ᱵᱚᱱ ᱧᱮᱞᱟ᱾ ᱚᱱᱠᱟᱛᱮ ᱱᱚᱛᱮ ᱫᱚ ᱦᱟᱱᱮ ᱜᱟᱹᱰᱤ ᱪᱟᱞᱟᱜ ᱠᱟᱱᱟ ᱚᱱᱠᱟᱛᱮ ᱢᱚᱡᱽ᱾